ᱦᱮᱡ ᱥᱮᱴᱮᱨ ᱟᱠᱟᱱ ᱪᱟᱸᱫᱚ ᱵᱟᱨᱟᱵᱟᱨᱤ ᱟᱭᱳ ᱵᱟᱵᱟ, ᱤᱯᱤᱞ ᱵᱟᱨᱟᱵᱟᱨᱤ ᱵᱚᱭᱦᱟ ᱢᱤᱥᱤ ᱠᱚ, ᱢᱟᱹᱱᱟᱱ ᱜᱟᱹᱠᱷᱩᱲ ᱜᱚᱢᱠᱮ ᱟᱨ ᱢᱟᱹᱱᱟᱱ ᱱᱮᱣᱛᱟ ᱯᱮᱲᱟ ᱠᱚ, ᱥᱟᱱᱟᱢ ᱠᱚᱜᱮ ᱟᱞᱮ ᱠᱷᱚᱱ ᱢᱟᱨᱟᱝ ᱠᱚᱫᱚ ᱟᱞᱮ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱞᱮ ᱠᱷᱚᱱ ᱦᱮᱡ ᱟᱠᱟᱱ ᱦᱩᱰᱤᱧ ᱵᱟᱹᱵᱩ ᱜᱤᱫᱽᱨᱟᱹ, ᱵᱚᱭᱦᱟ ᱢᱤᱥᱨᱟ ᱠᱚ ᱞᱟᱜᱟᱱ ᱱᱚᱣᱟ ᱢᱟᱰᱮᱨ ᱟᱠᱷᱲᱟ ᱞᱟᱛᱟᱨ ᱠᱷᱚᱱ ᱜᱮ ᱚᱴᱟᱝ ᱪᱚᱜ ᱞᱮ ᱪᱟᱞᱮᱜᱼᱟ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱟᱨᱦᱚᱸ ᱟᱹᱰᱤ ᱫᱤᱱ ᱯᱚᱨᱮ ᱱᱚᱝᱠᱟ ᱜᱮ ᱵᱞᱚᱜ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱛᱮᱦᱮᱧ ᱟᱨ ᱢᱤᱫ ᱮᱱᱮᱡ ᱥᱮᱨᱮᱧ ᱤᱫᱤ ᱠᱟᱛᱮᱧ ᱧᱮᱞ ᱦᱚᱪᱚ ᱵᱚᱣᱟ᱾ ᱛᱮᱦᱮᱧ ᱫᱚ ᱦᱟᱸᱜ ᱞᱮ ᱪᱟᱞᱟᱜ ᱠᱟᱱᱟ ᱵᱟᱹᱨᱯᱟᱫᱟ᱾ ᱢᱟᱲᱟᱝ ᱡᱚᱠᱷᱟ ᱵᱞᱚᱜ ᱵᱷᱤᱰᱤᱭᱳ ᱨᱮ ᱞᱟᱜᱽᱲᱮ ᱮᱱᱮᱡ ᱨᱮᱧ ᱧᱮᱞ ᱦᱚᱪᱚ ᱞᱮᱫ ᱠᱚᱣᱟ, ᱟᱨ ᱱᱤᱭᱟᱹ ᱡᱚᱠᱷᱟ ᱫᱚ ᱦᱟᱸᱜ ᱫᱟᱸᱥᱟᱭ ᱨᱮ᱾ ᱟᱨ ᱱᱩᱭ ᱵᱟᱹᱵᱩ ᱜᱤᱫᱽᱨᱟᱹ ᱦᱟᱸᱜ ᱥᱮᱴᱮᱨ ᱜᱚᱫ ᱮᱱᱟᱭ ᱦᱟᱸᱜ, ᱦᱤᱨᱳ ᱞᱮᱠᱟ ᱥᱟᱡᱟᱣ ᱟᱠᱟᱱ ᱛᱟᱹᱞᱤᱧᱟ᱾ ᱟᱨ ᱵᱮᱜᱽ ᱨᱮ ᱦᱟᱸᱜ ᱡᱚᱛᱚ ᱥᱟᱢᱟᱱᱮ, ᱥᱟᱹᱲᱤ ᱠᱚᱭ ᱥᱟᱢᱵᱟᱣ ᱠᱟᱜᱼᱟ᱾ ᱥᱟᱹᱲᱤᱢ ᱥᱟᱢᱵᱟᱣ ᱠᱟᱜᱼᱟ? ᱥᱟᱢᱵᱟᱣ ᱠᱟᱜ ᱟᱹᱧ, ᱪᱮᱫᱟᱜ ᱵᱟᱝ? ᱟᱪᱪᱷᱟ, ᱟᱪᱪᱷᱟ, ᱥᱟᱹᱲᱤ ᱠᱚᱞᱤᱧ ᱥᱟᱢᱵᱟᱣ ᱛᱚᱨᱟ ᱜᱚᱫ ᱠᱟᱜᱼᱟ ᱟᱨ ᱦᱟᱸᱜ ᱞᱤᱧ ᱩᱰᱩᱠ ᱩᱛᱟᱹᱨ ᱮᱱᱟ᱾ ᱟᱨ ᱜᱟᱹᱰᱤ ᱫᱚ ᱟᱫᱷᱟ ᱫᱩᱨ ᱠᱚ ᱵᱟᱹᱜᱤ ᱟᱠᱟᱫ ᱞᱤᱧᱟ, ᱦᱟᱱᱟ ᱵᱟᱝᱠᱚ ᱥᱮᱫ ᱨᱮ ᱢᱮᱱᱟᱜᱼᱟ᱾ ᱟᱨ ᱟᱹᱛᱩ ᱛᱟᱞᱮ ᱢᱟ ᱦᱟᱸᱜ ᱯᱮ ᱵᱟᱲᱟᱭ ᱜᱮᱭᱟ, ᱠᱮᱸᱫᱟᱡᱷᱩᱨᱤ ᱵᱷᱚᱸᱡᱽ ᱵᱟᱲᱮᱫᱟ᱾ ᱟᱨ ᱟᱹᱰᱤᱜᱟᱱ ᱢᱮᱥᱟ ᱠᱟᱛᱮ ᱜᱮᱞᱮ ᱪᱟᱞᱟᱜ ᱠᱟᱱᱟ ᱠᱮᱸᱫᱩᱣᱟᱹ ᱡᱤᱯᱤ ᱨᱮᱱ᱾ ᱛᱚ ᱡᱟᱦᱟᱸ ᱛᱤᱱᱟᱹᱜ ᱨᱩᱥᱤᱠᱟ ᱢᱮᱱᱟᱜ ᱞᱮᱭᱟ, ᱟᱫᱷᱟᱨ ᱠᱟᱨᱰ ᱥᱟᱵᱢᱤᱴ ᱠᱟᱛᱮ, ᱦᱚᱞᱟ ᱨᱮ ᱚᱱᱟ ᱢᱟᱲᱟᱝ ᱨᱮ ᱟᱫᱷᱟᱨ ᱠᱟᱨᱰ ᱫᱚᱞᱮ ᱥᱟᱵᱢᱤᱴ ᱠᱟᱜᱼᱟ᱾ ᱟᱫᱷᱟᱨ ᱠᱟᱨᱰ ᱵᱟᱝᱠᱷᱟᱱ ᱮᱞᱟᱣ ᱵᱟᱝᱟ᱾ ᱟᱨ ᱚᱱᱟ ᱫᱚ ᱪᱮᱞᱮᱱ ᱥᱤᱞᱮᱠᱥᱚᱱ ᱦᱟᱸᱜ, ᱥᱤᱞᱮᱠᱥᱚᱱ ᱧᱟᱢ ᱞᱮᱱᱠᱷᱟᱱ ᱥᱟᱨᱴᱤᱯᱷᱤᱠᱮᱴ ᱧᱟᱢᱚᱜᱼᱟ᱾ ᱥᱟᱨᱴᱤᱯᱷᱤᱠᱮᱴ ᱧᱟᱢ ᱠᱟᱛᱮᱫ ᱪᱮᱞᱮᱱ ᱦᱟᱱᱛᱮ ᱟᱨᱦᱚᱸ ᱵᱷᱩᱵᱮᱱᱥᱚᱨ ᱨᱮ ᱟᱨ ᱢᱤᱫ ᱡᱚᱠᱷᱟ ᱯᱨᱳᱜᱨᱟᱢ ᱦᱩᱭᱩᱜᱼᱟ, ᱥᱟᱶᱛᱮ ᱦᱟᱱᱛᱮ ᱫᱤᱞᱞᱤ ᱥᱮᱫ, ᱡᱮᱦᱩ ᱦᱚᱞᱟ ᱢᱟᱨᱟᱝ ᱦᱚᱲ ᱠᱚᱠᱚ ᱞᱟᱹᱭ ᱵᱟᱲᱟᱭᱮᱫ ᱛᱟᱦᱮᱱᱚᱜ᱾ ᱱᱤᱛᱚᱜ ᱫᱚ ᱦᱟᱸᱜ ᱯᱩᱨᱟᱹ ᱜᱟᱹᱰᱤ ᱨᱮᱞᱮ ᱫᱮᱡ ᱩᱛᱟᱹᱨ ᱟᱠᱟᱱᱟ᱾ ᱟᱨ ᱱᱚᱜᱼᱚ ᱱᱚᱝᱠᱟ ᱦᱟᱱᱮ ᱧᱮᱞᱚᱜ ᱠᱟᱱᱟ, ᱚᱱᱟ ᱠᱚᱫᱚ ᱵᱷᱩᱣᱟᱹᱝ ᱠᱟᱱᱟ ᱱᱟᱦᱟᱜ᱾ ᱟᱨ ᱠᱚᱲᱟ ᱠᱚᱫᱚ ᱟᱹᱰᱤ ᱜᱟᱱ ᱞᱮ ᱦᱮᱡ ᱟᱠᱟᱱᱟ, ᱠᱚᱲᱟ ᱠᱚᱫᱚ ᱵᱟᱝ, ᱦᱟᱲᱟᱢ ᱦᱚᱲ ᱠᱚᱦᱚᱸ ᱢᱮᱱᱟᱜ ᱠᱚᱜᱮᱭᱟ᱾ ᱯᱩᱨᱟᱹ ᱵᱟᱹᱨᱯᱟᱫᱟ ᱠᱚᱞᱮ ᱥᱮᱴᱮᱨ ᱩᱛᱟᱹᱨ ᱟᱠᱟᱱᱟ ᱱᱟᱦᱟᱜ᱾ ᱠᱚᱲᱟ ᱠᱚᱫᱚ ᱟᱫᱷᱟ ᱦᱚᱲ ᱠᱚ ᱧᱮᱞ ᱵᱟᱲᱟ ᱟᱠᱟᱱᱟ᱾ ᱟᱨ ᱨᱚᱲ ᱠᱚᱫᱚ ᱵᱟᱭ ᱟᱸᱡᱚᱢ ᱴᱷᱤᱠᱟᱹᱜ ᱠᱟᱱᱟ, ᱱᱚᱝᱠᱟ ᱜᱮ ᱧᱮᱞ ᱠᱚ ᱛᱟᱵᱚᱱ ᱯᱮ᱾ ᱟᱹᱰᱤ ᱵᱷᱤᱲ ᱜᱮᱭᱟ ᱵᱟᱡᱟᱨ ᱠᱚᱫᱚ᱾ ᱱᱤᱛᱚᱜ ᱫᱚ ᱦᱟᱸᱜ ᱱᱚᱰᱮ ᱯᱩᱥᱛᱚᱠᱚ ᱢᱮᱞᱟ ᱴᱷᱮᱱ ᱞᱮ ᱦᱮᱡ ᱥᱮᱴᱮᱨ ᱟᱠᱟᱱᱟ, ᱱᱚᱰᱮ ᱪᱷᱚ ᱯᱚᱲᱤᱭᱟ᱾ ᱟᱨ ᱪᱷᱚ ᱯᱚᱲᱤᱭᱟ ᱨᱮ ᱱᱟᱣᱟ ᱜᱮᱠᱚ ᱵᱟᱹᱭᱥᱟᱹᱣ ᱟᱠᱟᱫ, ᱚᱱᱟ ᱵᱮᱭᱟᱢᱟᱜ ᱠᱚ, ᱡᱤᱢᱟᱜ ᱠᱚ, ᱟᱹᱰᱤ ᱯᱨᱚᱠᱟᱨᱟᱜ ᱠᱚ ᱵᱮᱱᱟᱣ ᱟᱠᱟᱫ᱾ ᱱᱩᱭ ᱠᱚᱲᱟ ᱠᱚᱲᱟᱭ ᱨᱟᱹᱥᱠᱟᱹ ᱜᱮ ᱵᱩᱡᱷᱟᱹᱣᱮᱫᱼᱟ ᱜᱤᱫᱽᱨᱟᱹ ᱞᱮᱠᱟ᱾ ᱟᱹᱰᱤ ᱨᱟᱹᱥᱠᱟᱹ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱞᱮ ᱟᱨ ᱱᱚᱜᱼᱚ ᱱᱚᱛᱮ ᱛᱩᱞᱟᱜ ᱠᱚᱠᱚ ᱟᱹᱜᱩ ᱟᱠᱟᱫᱼᱟ᱾ ᱚᱱᱛᱮ ᱨᱮ ᱚᱱᱮ ᱚᱱᱠᱟ ᱠᱚ ᱯᱨᱮᱠᱴᱤᱥ ᱵᱟᱲᱟᱜ ᱠᱟᱱᱟ, ᱡᱮᱦᱳ ᱚᱸᱰᱮ ᱟᱹᱣᱨᱤ ᱠᱚ ᱡᱟᱣᱨᱟ ᱦᱩᱭᱩᱜᱼᱟ, ᱟᱫᱚ ᱚᱱᱟ ᱠᱷᱟᱹᱛᱤᱨ ᱱᱚᱛᱮ ᱠᱟᱹᱴᱤᱡ ᱞᱮ ᱵᱚᱞᱚ ᱧᱚᱜ ᱟᱠᱟᱱᱟ᱾ ᱱᱚᱣᱟ ᱫᱚ ᱱᱟᱦᱟᱜ ᱪᱷᱚ ᱯᱚᱲᱤᱭᱟ ᱥᱩᱨ ᱨᱮ ᱡᱟᱦᱟᱸ ᱢᱤᱫᱴᱟᱝ ᱦᱩᱰᱤᱧ ᱧᱚᱜ ᱡᱟᱭᱜᱟ, ᱚᱸᱰᱮ ᱠᱚ ᱵᱮᱱᱟᱣ ᱟᱠᱟᱫᱼᱟ ᱱᱚᱝᱠᱟ᱾ ᱱᱚᱣᱟ ᱨᱮ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ ᱵᱩᱡᱷᱟᱹᱜ ᱠᱟᱱᱟ᱾ ᱱᱚᱣᱟ ᱠᱷᱟᱹᱛᱤᱨ ᱱᱚᱣᱟ ᱢᱟ ᱡᱚᱢᱮᱫᱼᱟ, ᱱᱚᱣᱟ ᱫᱚ ᱦᱟᱱᱟ ᱴᱨᱮᱱᱤᱝ ᱵᱮᱥ ᱦᱩᱭᱩᱜᱼᱟ᱾ ᱚᱱᱟ ᱵᱚᱞ ᱮᱱᱮᱡ ᱠᱚᱨᱮ ᱱᱚᱣᱟ ᱫᱚ ᱯᱩᱨᱟᱹ ᱚᱱᱟ ᱴᱨᱮᱱᱤᱝ ᱫᱚ ᱵᱮᱥ ᱦᱩᱭᱩᱜᱼᱟ᱾ ᱦᱳᱭ᱾ ᱯᱩᱨᱟᱹ ᱱᱚᱣᱟ ᱠᱟᱹᱴᱤᱡ ᱡᱚᱢ ᱧᱚᱜ ᱦᱩᱭᱩᱜᱼᱟ, ᱥᱮ ᱥᱤᱨ ᱠᱚ ᱴᱟᱱᱟᱜ ᱠᱟᱱᱟ ᱠᱟᱹᱴᱤᱡ᱾ ᱟᱨ ᱱᱚᱛᱮ ᱵᱟᱹᱨᱯᱟᱫᱟ ᱥᱮᱫ ᱜᱮᱵᱚ ᱦᱤᱡᱩᱜᱼᱟ ᱥᱮ ᱪᱮᱛᱟ? ᱦᱳᱭ, ᱱᱚᱣᱟ ᱚᱲᱟᱜ ᱨᱮ ᱛᱟᱦᱮᱸ ᱦᱩᱭᱩᱜᱼᱟ᱾ ᱱᱚᱣᱟ ᱫᱚ ᱯᱩᱨᱟᱹ ᱟᱹᱰᱤ ᱠᱚᱲᱟ, ᱟᱹᱰᱤ ᱠᱚᱲᱟ ᱵᱩᱡᱷᱟᱹᱜ ᱠᱟᱱᱟ ᱱᱚᱣᱟ ᱫᱚ᱾ ᱮᱱᱮᱡ ᱢᱟᱲᱟᱝ ᱨᱮ ᱱᱚᱣᱟ ᱵᱚ ᱮᱠᱥᱟᱨᱥᱟᱭᱤᱡᱽ ᱧᱚᱜ ᱜᱮᱭᱟ ᱥᱮ ᱪᱮᱫ ᱞᱮᱠᱟ? ᱦᱳᱭ, ᱦᱳᱭ, ᱦᱳᱭ᱾ ᱚᱱᱟ ᱪᱮᱫ ᱞᱮᱠᱟᱢ ᱵᱩᱡᱷᱟᱹᱣᱮᱫ ᱱᱚᱣᱟ ᱛᱟᱵᱚ? ᱟᱹᱰᱤ ᱪᱚᱨᱚᱠ᱾ ᱟᱹᱰᱤ ᱠᱚᱲᱟ ᱵᱩᱡᱷᱟᱹᱜ ᱠᱟᱱᱟ ᱵᱟᱝ? ᱠᱩᱥᱤ ᱵᱩᱡᱷᱟᱹᱜ ᱠᱟᱱᱟ᱾ ᱱᱚᱣᱟ ᱠᱚ ᱛᱟᱦᱮᱸ ᱞᱮᱱᱠᱷᱟᱱ ᱵᱟᱹᱨᱯᱟᱫᱟ ᱨᱮ ᱟᱵᱚ ᱵᱟᱹᱨᱯᱟᱫᱟ ᱮᱞᱟᱠᱟ ᱨᱮᱱ ᱠᱚᱲᱟ ᱠᱚᱫᱚ ᱵᱚ ᱦᱟᱭᱞᱟᱭᱤᱴᱚᱜᱼᱟ ᱯᱟᱞᱮ, ᱵᱚᱞ ᱮᱱᱮᱡ ᱠᱚᱨᱮ ᱦᱚᱸ, ᱫᱟᱹᱲ ᱠᱚᱨᱮ ᱦᱚᱸ, ᱠᱷᱮᱲᱚ ᱠᱚᱨᱮ᱾ ᱱᱤᱛᱚᱜ ᱫᱚ ᱥᱚᱦᱤᱫ ᱥᱢᱨᱩᱛᱤ ᱵᱷᱚᱵᱚᱱ ᱞᱮ ᱥᱮᱴᱮᱨ ᱩᱛᱟᱹᱨ ᱠᱟᱱᱟ᱾ ᱱᱚᱣᱟ ᱫᱚ ᱯᱟᱹᱪᱷᱞᱟᱹ ᱯᱟᱥᱴᱟ ᱨᱮ ᱢᱮᱱᱟᱜ ᱞᱮᱭᱟ ᱱᱟᱦᱟᱜ᱾ ᱟᱨ ᱥᱟᱢᱟᱱ ᱠᱚ ᱛᱟᱞᱮ ᱱᱚᱰᱮ ᱫᱚᱞᱮ ᱫᱚᱦᱚ ᱟᱠᱟᱫᱼᱟ, ᱥᱟᱡᱟᱣ ᱵᱟᱲᱟ ᱧᱚᱜ ᱜᱮᱭᱟ ᱠᱚ᱾ ᱟᱨ ᱱᱩᱠᱩ ᱜᱚᱢᱠᱮ ᱟᱹᱰᱤ ᱢᱟᱨᱟᱝ ᱴᱟᱢᱟᱠ ᱠᱚ ᱟᱹᱜᱩ ᱟᱠᱟᱫᱼᱟ ᱱᱚᱜᱼᱚ ᱱᱚᱰᱮ᱾ ᱱᱚᱣᱟ ᱫᱚ ᱪᱮᱫ ᱠᱚ ᱞᱟᱹᱭᱟ? ᱫᱷᱚᱢᱥᱟ᱾ ᱧᱮᱞ ᱵᱟᱲᱟ ᱟᱠᱟᱫ ᱜᱮᱭᱟ? ᱛᱤᱱ ᱢᱟᱨᱟᱝ ᱜᱟᱹᱰᱤ ᱛᱮᱠᱚ ᱫᱟᱬᱟᱱᱟ? धूमधाम से होना चाहिए। और जनजाति समाज की जो विशेषता है, उस विशेषता को ᱢᱟᱥᱮ ᱞᱟᱹᱭ ᱛᱟᱞᱟᱝ ᱢᱮ, ᱚᱠᱟ ᱠᱷᱚᱱᱟᱜ ᱯᱮ ᱦᱮᱡ ᱟᱠᱟᱱᱟ? ᱜᱳᱞᱰᱤᱭᱟᱹ᱾ ᱚᱱᱟ ᱫᱚ ᱚᱠᱟ ᱥᱮᱫ? ᱵᱮᱞᱯᱟᱦᱟᱲᱤ᱾ ᱵᱮᱞᱯᱟᱦᱟᱲᱤ ᱫᱚ ᱟᱵᱚ ᱱᱚᱣᱟ ᱢᱚᱭᱩᱨᱵᱷᱚᱸᱡᱽ ᱨᱮ ᱥᱮ ᱡᱷᱟᱲᱠᱷᱚᱸᱰ ᱥᱮᱫ ᱨᱮ ᱥᱮ ᱵᱮᱝᱜᱚᱞ ᱥᱮᱫ ᱨᱮ ᱟᱯᱮ ᱫᱚ? ᱟᱨ ᱢᱤᱫᱴᱟᱝ ᱜᱟᱱ ᱟᱹᱛᱩ ᱞᱟᱹᱭ ᱢᱮᱥᱮ᱾ ᱟᱨ ᱢᱤᱫᱴᱟᱝ ᱜᱟᱱ ᱟᱯᱮ ᱥᱮᱫᱟᱜ ᱟᱹᱛᱩ ᱞᱟᱹᱭ ᱢᱮᱥᱮ᱾ ᱦᱳᱭ, ᱦᱳᱭ᱾ ᱪᱮᱫ, ᱪᱮᱫ? ᱪᱟᱹᱧᱪᱤᱨ ᱜᱷᱩᱴᱩᱣᱟ᱾ ᱚ ᱦᱚᱸ᱾ ᱟᱯᱮ ᱫᱚ ᱚᱱᱛᱮ ᱠᱷᱚᱱᱟᱜ ᱯᱮ ᱦᱮᱡ ᱟᱠᱟᱱᱟ ᱛᱟᱦᱚᱞᱮ ᱵᱟᱝ? ᱟᱪᱪᱷᱟ, ᱛᱚ ᱟᱯᱮ ᱫᱚ ᱚᱠᱟ ᱠᱷᱚᱱᱟᱜ ᱯᱮ ᱦᱮᱡ ᱟᱠᱟᱱᱟ? ᱱᱩᱭ ᱵᱤᱴᱤ ᱜᱤᱫᱽᱨᱟᱹ ᱢᱟ ᱵᱟᱭ ᱞᱟᱹᱭ ᱠᱟᱱᱟ᱾ ᱚᱠᱟ ᱥᱮᱫ? ᱦᱮᱸ, ᱦᱮᱸ, ᱦᱮᱸ᱾ ᱢᱮᱱᱫᱟᱹᱧ, ᱚᱱᱟ ᱫᱚ ᱰᱟᱹᱝᱨᱤ ᱥᱮᱫ ᱥᱮ ᱡᱷᱟᱲᱠᱷᱚᱸᱰ ᱯᱟᱛᱟ ᱮᱱᱮᱡ ᱥᱮᱫ? ᱠᱚ, ᱨᱩᱥᱤᱠᱤᱭᱟᱹ ᱠᱚ, ᱡᱷᱟᱲᱜᱨᱟᱢ, ᱱᱟᱪᱚᱱᱤᱭᱟᱹ ᱠᱚ, ᱡᱷᱟᱲᱜᱨᱟᱢ᱾ ᱟᱸᱡᱚᱢ ᱯᱮ᱾ ᱡᱷᱟᱲᱜᱨᱟᱢ ᱠᱷᱚᱱᱟᱜ ᱛᱟᱦᱚᱞᱮ ᱯᱮ ᱦᱮᱡ ᱥᱮᱴᱮᱨ ᱟᱠᱟᱱᱟ? ᱚᱱᱟ ᱡᱚᱠᱷᱚᱱ ᱯᱮ ᱥᱮᱨᱮᱧᱟ ᱥᱮ, ᱚ, ᱥᱤᱞᱫᱟᱹ ᱡᱷᱟᱲᱜᱨᱟᱢ᱾ ᱟᱪᱪᱷᱟ, ᱴᱷᱤᱠ ᱜᱮᱭᱟ ᱛᱚᱵᱮ᱾ ᱟᱨ ᱱᱤᱛᱚᱜ ᱫᱚ ᱦᱟᱸᱜ ᱠᱚ ᱥᱟᱡᱟᱣ ᱥᱟᱯᱲᱟᱣ ᱵᱟᱲᱟᱜ ᱠᱟᱱᱟ ᱟᱨ ᱟᱞᱮ ᱦᱚᱸ ᱦᱟᱸᱜ ᱞᱮ ᱥᱟᱡᱚᱜᱼᱟ᱾ ᱯᱷᱟᱭᱱᱟᱞᱤ ᱱᱤᱛᱚᱜ ᱫᱚ ᱦᱟᱸᱜ ᱞᱮ ᱥᱚᱡᱽ ᱦᱩᱭ ᱡᱟᱣᱨᱟ ᱟᱠᱟᱱᱟ᱾ ᱟᱨ ᱱᱚᱜᱼᱚ ᱱᱚᱝᱠᱟ ᱠᱚ ᱥᱚᱡᱚᱜ ᱠᱟᱱ ᱛᱟᱞᱮᱭᱟ ᱠᱚᱲᱟ ᱫᱚ ᱦᱟᱸᱜ᱾ ᱟᱨ ᱟᱹᱰᱤ ᱵᱷᱮᱨᱟᱭᱴᱤ ᱞᱮ ᱥᱚᱡᱽ ᱟᱠᱟᱱᱟ, ᱠᱩᱲᱤ ᱜᱮᱴᱚᱯ ᱫᱷᱟᱨᱟ ᱧᱚᱜ ᱦᱟᱸᱜ᱾ ᱞᱟᱛᱟᱨ ᱥᱮᱱ ᱫᱚ ᱠᱩᱲᱤ ᱞᱮᱠᱟ᱾ ᱟᱨ ᱱᱩᱭ ᱠᱚᱲᱟ ᱯᱮ ᱧᱮᱞ ᱵᱟᱲᱟ ᱟᱠᱟᱫᱮ ᱜᱮᱭᱟ, ᱱᱩᱭ᱾ ᱟᱨ ᱱᱚᱜᱼᱚ ᱱᱚᱝᱠᱟ ᱟᱡ ᱦᱚᱸ ᱱᱚᱜᱼᱚ ᱱᱚᱝᱠᱟ ᱠᱩᱲᱤ ᱞᱮᱠᱟ ᱫᱷᱟᱨᱟ ᱜᱮ ᱥᱟᱡᱟᱣ ᱟᱠᱟᱱᱟ ᱦᱟᱸᱜ᱾ ᱱᱩᱭ ᱢᱤᱫᱴᱤᱡ ᱟᱨ ᱢᱤᱫᱴᱤᱡ ᱜᱚᱢᱠᱮ ᱛᱟᱞᱮ ᱦᱚᱸ ᱱᱚᱛᱮ ᱨᱮ ᱢᱮᱱᱟᱭᱟ᱾ ᱩᱱᱤ ᱦᱚᱸ ᱟᱭᱳ ᱦᱚᱲ ᱞᱮᱠᱟ ᱜᱮ ᱵᱮᱱᱟᱣ᱾ ᱢᱟᱨᱟᱝ ᱵᱤᱴᱤ ᱞᱮᱠᱟ ᱧᱮᱞᱚᱜ ᱠᱟᱱ ᱛᱟᱢᱟ᱾ ᱟᱨ ᱤᱧ ᱦᱚᱸ ᱦᱚᱯᱚᱱ ᱵᱤᱴᱤ ᱞᱮᱠᱟ ᱧᱮᱞᱚᱜ ᱠᱟᱱ ᱛᱟᱢᱟ᱾ ᱟᱫᱚ ᱞᱟᱜᱽᱬᱮ ᱮᱱᱮᱡ ᱛᱮᱢᱟ ᱛᱩᱢᱫᱟᱜ ᱜᱮ ᱨᱩᱭ ᱛᱟᱞᱮᱭᱟ᱾ ᱩᱱ ᱡᱚᱠᱷᱚᱡ ᱤᱧ ᱧᱮᱞ ᱦᱚᱪᱚ ᱠᱮᱫ ᱠᱚᱣᱟ᱾ ᱚᱡᱚᱭ, ᱜᱟᱢᱪᱷᱟ ᱚᱸᱰᱮ ᱠᱷᱚᱱ ᱤᱫᱤ ᱠᱟᱜ᱾ ᱜᱟᱢᱪᱷᱟ? ᱚᱠᱚᱭ ᱤᱫᱤ ᱠᱮᱜᱼᱟᱭ ᱟᱫᱚ? ᱫᱟᱸᱥᱟᱭ ᱮᱱᱮᱡ ᱦᱟᱸᱜ ᱞᱮ ᱫᱮᱠᱷᱟᱣᱟ ᱛᱮᱦᱮᱧ ᱫᱚ᱾ ᱦᱮᱱᱟᱜ ᱜᱮᱭᱟ, ᱠᱚᱴᱷᱮᱱ ᱠᱚ ᱤᱫᱤ ᱜᱮᱭᱟ᱾ ᱵᱟᱹᱨᱯᱟᱫᱟ ᱤᱧ ᱫᱚ ᱡᱟᱦᱟᱸ ᱯᱷᱤᱞᱢ ᱧᱮᱞ ᱯᱮ, ᱥᱟᱱᱛᱟᱲ ᱯᱷᱤᱞᱢ ᱡᱟᱦᱟᱸ ᱠᱷᱟᱧᱪᱟᱨ ᱢᱮᱨᱮ ᱯᱚᱠᱟ ᱚᱞᱟ᱾ ᱚᱱᱟ ᱦᱚᱞ ᱵᱷᱤᱛᱤᱨ ᱨᱮᱜᱮ ᱦᱚᱞ ᱵᱷᱤᱛᱤᱨ ᱨᱮᱜᱮ ᱦᱟᱸᱜ᱾ ᱤᱧ ᱫᱚ ᱠᱚᱢᱮᱰᱤᱭᱟᱱ, ᱤᱧ ᱫᱚ ᱠᱚᱢᱮᱰᱤᱭᱟᱱ᱾ ᱢᱟ ᱛᱚᱵᱮ, ᱡᱚᱛᱚ ᱠᱚᱜᱮ᱾ ᱟᱵᱮᱱ ᱥᱮᱫ ᱦᱟᱸᱜ ᱵᱚ ᱠᱩᱞᱤ ᱧᱚᱜ ᱠᱤᱱᱟ, ᱱᱩᱠᱩ ᱠᱩᱞᱤ ᱧᱚᱜ ᱠᱚᱣᱟ, ᱡᱟᱦᱟᱸᱭᱟᱜ ᱟᱹᱭᱩᱨ ᱥᱩᱛᱩᱜ ᱛᱮ ᱦᱟᱸᱜ ᱱᱚᱰᱮ ᱵᱚ ᱥᱮᱴᱮᱨ ᱟᱠᱟᱱᱟ, ᱟᱞᱮ ᱜᱟᱶᱛᱟ ᱨᱮ ᱦᱟᱸᱜ᱾ ᱩᱱᱠᱩ ᱜᱮᱵᱚ ᱠᱩᱞᱤ ᱧᱚᱜ, ᱟᱠᱚᱣᱟᱜ ᱢᱚᱪᱟ ᱠᱷᱚᱱᱟᱜ ᱜᱮᱵᱚᱱ ᱟᱸᱡᱚᱢᱟ ᱡᱮ ᱱᱚᱣᱟ ᱫᱟᱸᱥᱟᱭ ᱫᱚ ᱚᱠᱟ ᱞᱮᱠᱟᱛᱮ ᱮᱦᱚᱵ ᱟᱠᱟᱱᱟ᱾ ᱚᱱᱟ ᱫᱟᱸᱥᱟᱭ ᱵᱟᱵᱚᱫ ᱛᱮ ᱵᱟᱨ ᱯᱚᱫ ᱠᱟᱹᱴᱤᱡ ᱞᱟᱹᱭ ᱧᱚᱜ ᱵᱤᱱ ᱠᱷᱟᱴᱚ ᱢᱚᱪᱟᱛᱮ᱾ ᱫᱟᱸᱥᱟᱭ ᱫᱚ, ᱟᱯᱮᱭᱟᱜ ᱤᱧᱟᱹᱜ ᱯᱷᱳᱴᱳ ᱫᱟᱸᱥᱟᱭ ᱫᱚ ᱟᱵᱚ ᱮᱛᱚᱦᱚᱵ ᱟᱠᱟᱱᱟ ᱫᱚ ᱱᱚᱰᱮ ᱠᱷᱚᱱ ᱧᱮᱞ ᱢᱟ ᱱᱟᱦᱟᱜ ᱵᱟᱵᱚᱱ ᱧᱮᱞ ᱟᱠᱟᱫ, ᱟᱸᱡᱚᱢ ᱟᱠᱟᱫ ᱟᱵᱚᱱ᱾ ᱵᱟᱨ ᱠᱩᱲᱤ ᱜᱤᱫᱽᱨᱟᱹ, ᱵᱟᱨ ᱠᱩᱲᱤ ᱦᱚᱯᱚᱱ ᱠᱷᱟᱹᱛᱤᱨ ᱛᱮ ᱮᱛᱚᱦᱚᱵ ᱟᱠᱟᱱᱟ ᱢᱮᱱᱛᱮ ᱠᱚ ᱢᱮᱱᱟ᱾ ᱩᱱᱠᱤᱱᱟᱜ ᱧᱩᱛᱩᱢ ᱫᱚ ᱛᱟᱦᱮᱸ ᱠᱟᱱᱟ ᱟᱭᱱᱚᱢ ᱟᱨ ᱠᱟᱡᱚᱞ᱾ ᱩᱱᱠᱤᱱ ᱫᱚ ᱵᱚᱞᱮ ᱠᱚ ᱞᱟᱹᱭᱟ ᱥᱮᱫᱟᱭ ᱛᱩᱲᱩᱠ ᱨᱟᱡᱽ ᱮ ᱦᱮᱡ ᱞᱮᱱᱟ᱾ ᱩᱱᱠᱤᱱ ᱠᱩᱲᱤ ᱜᱤᱫᱽᱨᱟᱹ ᱫᱚ ᱵᱚᱞᱮ ᱠᱚ ᱞᱟᱹᱭᱟ ᱵᱟᱝ ᱫᱚᱠᱤᱱ ᱫᱮᱵ ᱠᱟᱱ, ᱵᱟᱝ ᱫᱚᱠᱤᱱ ᱴᱷᱟᱹᱠᱩᱨ ᱠᱟᱱ, ᱵᱟᱝ ᱫᱚᱠᱤᱱ ᱢᱟᱹᱱᱢᱤ ᱠᱟᱱ, ᱩᱱᱠᱤᱱ ᱫᱚ ᱟᱹᱰᱤ ᱪᱩᱨᱤᱛᱟᱱ ᱠᱤᱱ ᱛᱟᱦᱮᱸ ᱠᱟᱱᱟ ᱟᱨ ᱟᱹᱰᱤ ᱱᱟᱯᱟᱭ ᱜᱩᱱ ᱛᱟᱹᱠᱤᱱ ᱛᱟᱦᱮᱸ ᱠᱟᱱᱟ ᱟᱨ ᱡᱚᱛᱚ ᱠᱷᱚᱱ ᱥᱚᱨᱮᱥᱟᱱ ᱠᱩᱲᱤ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱫᱚ ᱛᱩᱲᱩᱠ ᱨᱟᱡᱽ, ᱩᱱᱠᱤᱱ ᱫᱚ ᱠᱩᱢᱵᱽᱲᱩ ᱤᱫᱤ ᱠᱟᱛᱮ ᱩᱱᱠᱤᱱ ᱫᱚᱭ ᱦᱟᱹᱲᱤ ᱞᱮᱫ ᱠᱤᱱᱟᱭ ᱥᱮ ᱵᱤᱲᱤ ᱞᱮᱫ ᱠᱤᱱᱟᱭ ᱥᱮ ᱩᱠᱩ ᱠᱟᱛᱮ ᱪᱩᱠᱩ ᱠᱟᱛᱮ ᱫᱚᱦᱚ ᱞᱮᱫ ᱠᱤᱱᱟᱭ, ᱚᱱᱟ ᱤᱫᱤ ᱠᱟᱛᱮ ᱟᱵᱚᱨᱮᱱ ᱥᱟᱶᱛᱟ ᱨᱮᱱ ᱠᱷᱮᱨᱣᱟᱲ ᱦᱚᱯᱚᱱ ᱠᱚ ᱢᱮᱱ ᱠᱮᱜᱼᱟ ᱟᱨ ᱠᱚ ᱩᱭᱦᱟᱹᱨ ᱠᱮᱜᱼᱟ, ᱟᱵᱚᱨᱮᱱ ᱦᱚᱲ ᱠᱚ ᱚᱸᱰᱮ ᱠᱤᱱ ᱫᱟᱱᱟᱝ ᱩᱠᱩ ᱟᱠᱟᱫ ᱠᱤᱱᱟ ᱠᱚ, ᱱᱩᱭ ᱦᱩᱲᱩᱠ ᱨᱟᱡᱽ ᱮ ᱩᱠᱩ ᱟᱠᱟᱫ ᱠᱤᱱᱟ᱾ ᱮᱱᱠᱷᱟᱱ ᱨᱚᱯᱚᱲ ᱢᱟ ᱱᱟᱦᱟᱜ ᱠᱚ ᱨᱚᱯᱚᱲ ᱵᱟᱲᱟᱜ ᱠᱟᱱ ᱜᱮᱭᱟ, ᱮᱱᱠᱷᱟᱱ ᱥᱚᱢᱚᱭ ᱜᱮᱛᱚ ᱵᱟᱝ ᱠᱚ ᱧᱟᱢ ᱞᱟᱜᱼᱟ᱾ ᱢᱮᱱᱫᱚ ᱥᱚᱢᱚᱭ ᱱᱚᱝᱠᱟ ᱠᱷᱟᱹᱛᱤᱨ ᱵᱟᱝ ᱠᱚ ᱧᱟᱢ ᱞᱟᱜᱼᱟ, ᱩᱱᱫᱚ ᱫᱟᱜ ᱡᱟᱹᱲᱤ ᱫᱚ ᱛᱚᱸᱜᱮ ᱜᱮ ᱛᱟᱦᱮᱸ ᱠᱟᱱᱟ᱾ ᱢᱮᱱᱠᱷᱟᱱ ᱫᱟᱜ ᱥᱟᱭ ᱠᱮᱜᱼᱟᱭ, ᱟᱫᱚ ᱩᱱ ᱡᱚᱠᱷᱮᱡ ᱠᱚ ᱩᱰᱩᱠᱮᱱᱟ᱾ ᱱᱚᱜᱼᱚ ᱱᱚᱝᱠᱟ ᱜᱮ ᱟᱞᱮ ᱞᱮᱠᱟ ᱥᱟᱡᱟᱣ ᱠᱟᱛᱮ ᱱᱟᱱᱟ ᱦᱩᱱᱟᱹᱨ ᱨᱩᱯ ᱛᱮ, ᱢᱟᱱᱮ ᱱᱚᱣᱟ ᱫᱚ ᱱᱟᱦᱟᱜ ᱟᱹᱞᱤᱧ ᱫᱚ ᱱᱟᱦᱟᱜ ᱥᱮᱫᱟᱭ ᱫᱚ ᱵᱚᱞᱮ ᱱᱚᱣᱟ ᱫᱚ ᱜᱩᱰᱱᱟᱹ ᱠᱚ ᱢᱮᱛᱟᱜᱼᱟ ᱟᱨ ᱱᱚᱣᱟ ᱫᱚ ᱛᱟᱨᱣᱟᱲᱮ ᱠᱚ ᱢᱮᱛᱟᱜᱼᱟ ᱢᱮᱱᱛᱮ ᱠᱚ ᱢᱮᱱᱟ᱾ ᱟᱫᱚ ᱚᱱᱠᱟ ᱜᱮ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱜᱮ ᱟᱜ ᱠᱚ, ᱥᱟᱨ ᱠᱚ, ᱱᱚᱜᱼᱚ ᱱᱚᱣᱟ ᱴᱷᱚᱸᱜᱟ ᱠᱚᱨᱮ ᱱᱟᱦᱟᱜ ᱠᱚ ᱥᱟᱢᱵᱟᱣ ᱠᱮᱫ ᱛᱮᱵᱚᱱ ᱟᱵᱚ ᱠᱷᱮᱨᱣᱟᱲ ᱦᱚᱯᱚᱱ ᱫᱚ᱾ ᱟᱫᱚ ᱱᱟᱦᱟᱜ ᱵᱚᱱ ᱱᱩᱠᱤᱱ ᱟᱭᱱᱚᱢ ᱠᱟᱡᱚᱞ ᱱᱟᱦᱟᱜ ᱵᱚᱱ ᱯᱟᱸᱡᱟ ᱟᱹᱜᱩ ᱠᱤᱱᱟ ᱢᱮᱱᱛᱮ ᱫᱮᱵᱤ ᱫᱩᱨᱜᱟᱹ ᱫᱟᱲᱮ ᱵᱚᱸᱜᱟ ᱧᱩᱛᱩᱢ ᱠᱟᱛᱮ ᱱᱟᱦᱟᱜ ᱵᱚᱥᱢᱚᱛᱟ ᱨᱮ ᱥᱩᱱᱩᱢ ᱥᱤᱸᱫᱩᱨ ᱴᱤᱰᱟᱹᱜ ᱠᱟᱛᱮ ᱱᱟᱦᱟᱜ ᱵᱚᱱ ᱩᱰᱩᱠ ᱪᱟᱞᱟᱣ ᱠᱟᱱᱟ ᱱᱟᱦᱟᱜ, ᱪᱟᱞᱟᱜ ᱠᱟᱱ ᱛᱟᱦᱮᱸᱫ ᱠᱚ, ᱚᱱᱠᱟ ᱛᱟᱦᱮᱸ ᱠᱟᱱᱟ᱾ ᱟᱫᱚ ᱟᱵᱚ ᱠᱷᱮᱨᱣᱟᱲ ᱥᱟᱶᱛᱟ ᱨᱮᱱ ᱦᱚᱲ ᱠᱚ ᱚᱱᱟᱜᱮ ᱱᱟᱦᱟᱜ ᱫᱮᱵᱤ ᱫᱩᱨᱜᱟᱹ ᱡᱮᱛᱮ ᱵᱮᱲᱮ ᱠᱚ ᱩᱰᱩᱠ ᱞᱮᱱᱠᱷᱟᱱ ᱟᱫᱚ ᱚᱱᱟ ᱠᱟᱛᱷᱟ ᱵᱚᱱ ᱩᱭᱦᱟᱹᱨᱟ, ᱟᱫᱚ ᱯᱚᱨᱚᱢᱯᱚᱨᱟ ᱨᱮ ᱱᱚᱣᱟ ᱵᱚᱸᱜᱟ ᱵᱩᱨᱩ ᱛᱮ ᱵᱚᱱ ᱠᱷᱟᱹᱲᱤ ᱠᱷᱚᱱᱴᱟᱭᱮᱫ ᱠᱚᱣᱟ ᱟᱨ ᱱᱟᱦᱟᱜ ᱵᱚᱱ ᱯᱟᱸᱡᱟᱭᱮᱫ ᱠᱤᱱᱟ᱾ ᱚᱱᱟᱛᱮ ᱱᱤᱛ ᱨᱮᱦᱚᱸ ᱢᱮᱱᱟᱜ ᱟᱠᱟᱫ ᱜᱮᱭᱟ, ᱫᱮᱵᱤ ᱫᱩᱨᱜᱟᱹ ᱠᱚ ᱩᱰᱩᱠ ᱞᱮᱱᱠᱷᱟᱱ ᱟᱫᱚ ᱟᱵᱚ ᱠᱷᱮᱨᱣᱟᱲ ᱦᱚᱯᱚᱱ ᱫᱚ ᱩᱭᱦᱟᱹᱨ ᱜᱚᱫᱟ ᱠᱚ ᱟᱭᱱᱚᱢ ᱠᱟᱡᱚᱞᱟᱜ ᱠᱟᱛᱷᱟ᱾ ᱚᱱᱟᱛᱮ ᱱᱟᱦᱟᱜ ᱱᱚᱜᱼᱚᱭ ᱱᱚᱝᱠᱟ ᱠᱚ ᱢᱮᱱ ᱟᱠᱟᱫᱼᱟ, ᱥᱟᱹᱨᱤ ᱜᱮ, ᱥᱟᱹᱨᱤ ᱜᱮ, ᱥᱟᱹᱨᱤ ᱜᱮ, ᱛᱤᱢᱤᱱ ᱥᱟᱺᱜᱤᱧ ᱨᱮ ᱜᱚ, ᱛᱩᱢᱮ ᱥᱤᱸᱫᱩᱨ ᱫᱚ, ᱛᱤᱢᱤᱱ ᱥᱟᱺᱜᱤᱧ ᱨᱮ ᱜᱚ, ᱟᱭᱱᱚᱢ ᱠᱟᱡᱚᱞ ᱫᱚ᱾ ᱛᱟᱦᱮᱸ ᱠᱟᱱᱟ ᱥᱮᱨᱮᱧ ᱠᱚ, ᱫᱩᱨᱟᱹᱝ ᱠᱚ᱾ ᱟᱫᱚ ᱮᱱᱮᱡ ᱥᱮᱨᱮᱧ ᱟᱱᱛᱮ ᱩᱱᱠᱤᱱ ᱟᱵᱚᱨᱮᱱ ᱟᱭᱱᱚᱢ ᱠᱟᱡᱚᱞ ᱫᱚ ᱦᱟᱸᱜ ᱵᱚᱱ ᱯᱟᱸᱡᱟ ᱟᱠᱟᱫ ᱠᱤᱱᱟ᱾ ᱚᱱᱟ ᱞᱮᱠᱟᱛᱮ ᱱᱤᱛ ᱦᱚᱸ ᱟᱫᱚ ᱱᱚᱣᱟ ᱮᱱᱮᱡ ᱥᱮᱨᱮᱧ ᱫᱚ ᱛᱚᱸᱜᱮ ᱨᱮ ᱛᱟᱦᱮᱸ ᱟᱠᱟᱱᱟ᱾ ᱫᱟᱫᱟ ᱛᱟᱹᱠᱤᱱ ᱧᱟᱢ ᱟᱠᱟᱫ ᱠᱤᱱᱟ ᱱᱟᱦᱟᱜ, ᱛᱚ ᱟᱹᱠᱤᱱᱟᱜ ᱵᱷᱟᱥᱟ, ᱟᱹᱠᱤᱱᱟᱜ ᱵᱷᱟᱥᱟ ᱪᱮᱫ ᱠᱟᱱᱟ ᱦᱟᱸᱜ, ᱟᱹᱠᱤᱱ ᱛᱮᱜᱮ ᱞᱟᱹᱭᱟ᱾ ଠାକୁରମୁଣ୍ଡା, ଠାକୁରମୁଣ୍ଡା ବ୍ଲକ ᱟᱹᱛᱩ ᱜᱚᱣᱲᱤᱭᱟᱵᱟᱲᱤ ᱯᱩᱲᱟᱯᱟᱲᱤ ᱯᱮ ᱛᱮ ᱦᱤᱡᱩᱜ ᱠᱟᱱᱟ, ᱨᱟᱥᱟᱨᱟ ᱰᱤᱥᱴᱨᱤᱠᱴ ᱵᱟᱨᱤᱯᱚᱫᱟ ᱢᱚᱧᱪᱚᱥᱛᱚᱨ ᱨᱮ ᱟᱠᱟᱲ ᱱᱟᱢᱟᱠᱟᱲᱟ ᱤᱱᱟᱹᱜᱮ ᱟᱞᱮᱭᱟᱜ ᱟᱹᱛᱩ ᱢᱟᱨᱟᱝ ᱨᱮᱭᱟᱜ ᱠᱟᱡᱮ ᱥᱩᱱᱫᱚᱨ ᱠᱟᱡᱤ ᱨᱮᱭᱟᱜ ᱠᱩᱨᱟᱝ ᱟᱞᱮ ᱛᱟᱦᱞᱮ ᱵᱮᱴᱟ ᱠᱟᱱᱟ ᱢᱟᱱ ᱛᱟᱱ ᱦᱚᱲ ᱠᱚ ᱟᱹᱛᱩ ᱢᱟᱨᱟᱝ ᱢᱟᱨᱟᱝ ᱦᱚᱲ ᱠᱚ ᱩᱯᱨᱩᱢ ᱮᱱᱟ, ᱤᱱᱟᱹᱜᱮ ᱢᱟᱨᱟᱝ ᱠᱟᱡᱮ᱾ ᱤᱱᱟᱹ ᱢᱮᱱᱛᱮ ᱜᱟᱯᱟ ᱠᱚ ᱢᱮᱛᱟᱜ ᱠᱟᱱᱟ, ᱜᱟᱯᱟ ᱥᱮᱛᱟᱜ ᱥᱤᱸᱜᱤ ᱟᱵᱚ ᱥᱩᱱ ᱠᱮᱱᱚᱛᱮ ᱨᱩᱣᱟᱹᱲ ᱯᱮ ᱢᱮᱱᱛᱮ ᱠᱚ ᱠᱟᱡᱤ ᱞᱮ ᱛᱟᱦᱮᱱᱟ᱾ ᱤᱱᱟᱹᱜᱮ ᱟᱹᱥᱩ ᱟᱨᱮ ᱨᱟᱥᱟ ᱟᱹᱥᱩ ᱫᱷᱚᱱᱭᱚᱵᱟᱫ᱾ ᱤᱱᱟᱹ ᱢᱮᱱᱛᱮ ᱜᱟᱯᱟ ᱪᱤᱢᱤᱱ ᱨᱮᱯᱮ? ᱜᱟᱯᱟ ᱥᱮᱭ 9ᱴᱟ 10ᱴᱟ ᱠᱚ ᱠᱟᱡᱤ ᱠᱮᱫ ᱞᱮᱭᱟ᱾ ᱚ ᱦᱚᱸ, ᱛᱟᱦᱞᱮ ᱚᱠᱚᱭ ᱞᱮᱞᱛᱟᱱ ᱦᱟᱜᱟ ᱠᱚ ᱦᱤᱡᱩᱜ ᱠᱟᱱᱟ? ᱞᱮᱞᱛᱟᱱ ᱦᱟᱜᱟ ᱠᱚ ᱚᱸᱰᱚᱠ ᱠᱚ ᱢᱮᱱᱟᱜ ᱠᱚ ᱫᱚ ᱥᱟᱵᱟᱱ ᱢᱮᱛᱟᱭᱟ ᱠᱟᱡᱤ, ᱟᱨ ᱟᱹᱞᱤᱧᱟᱜ ᱧᱩᱛᱩᱢ ᱩᱫᱚᱭᱱᱟᱛᱷ ᱦᱮᱢᱵᱨᱚᱢ ᱛᱟᱹᱠᱤᱱ᱾ ᱟᱪᱪᱷᱟ᱾ ᱟᱹᱞᱤᱧ ᱢᱮᱛᱟᱭᱟ ᱠᱟᱡᱤ, ᱦᱚᱱ ᱠᱚᱞᱤᱧ ᱟᱹᱜᱩ ᱠᱮᱫ ᱠᱚᱣᱟ, ᱮᱱᱟᱜᱮ ᱢᱟᱨᱟᱝ ᱠᱟᱡᱤ, ᱨᱤᱴᱟ ᱠᱟᱱᱟᱞᱤᱧ ᱡᱟᱦᱳ᱾ ᱟᱫᱚ ᱥᱟᱵᱮᱱ ᱠᱮᱠᱚ ᱨᱟᱥᱟ ᱠᱚ ᱥᱮᱭᱟᱨ ᱠᱟᱱᱟ᱾ ᱛᱟᱭ, ᱛᱟᱭ, ᱚᱠᱟᱨᱮ ᱯᱮ ᱛᱟᱭ? ᱚ, ᱛᱤᱥᱤᱝ ᱫᱚ ᱱᱮᱱ ᱞᱮ ᱵᱟᱥᱟᱱ ᱛᱟᱦᱮᱱᱟ, ᱛᱤᱥᱤᱝ ᱛᱟᱦᱞᱮ ᱛᱟᱭᱚᱢ ᱛᱟᱦᱮᱱᱟᱞᱮ᱾ ᱛᱤᱥᱤᱝ ᱵᱟᱥᱟ ᱠᱚ ᱠᱚ ᱮᱢᱟ ᱞᱮᱭᱟ, ᱡᱚᱢᱟᱜ ᱠᱚ ᱱᱩᱠᱩ ᱛᱟᱭᱚᱢ ᱛᱟᱦᱮᱱ ᱜᱮᱭᱟ, ᱥᱟᱵᱮᱱ ᱪᱟ ᱠᱚ ᱥᱟᱵᱮ ᱠᱚ ᱵᱮᱵᱚᱥᱛᱷᱟ ᱞᱮᱭᱟ, ᱛᱟᱭᱚᱢ ᱛᱟᱦᱮᱱ ᱜᱮᱭᱟᱞᱮ᱾ ᱤᱱᱟᱹᱜᱮ ᱢᱟᱨᱟᱝ ᱡᱤᱱᱤᱥ ᱚᱱᱛᱮ ᱞᱮ ᱵᱮᱴᱟᱭᱮᱱᱟ ᱡᱮ ᱵᱟᱨᱤᱯᱚᱫᱟ ᱟᱞᱮ ᱜᱮ ᱤᱱᱟᱹᱜᱮ ᱢᱟᱨᱟᱝ ᱠᱟᱡᱮ᱾ ᱟᱵᱮᱱ ᱚᱱᱛᱮ ᱜᱚᱴᱟᱢᱩᱞᱤ ᱥᱮᱭᱟᱨ ᱟᱵᱮᱱ ᱚᱱᱛᱮ ᱠᱟᱡᱮ, ᱟᱵᱚ ᱥᱟᱵᱮᱱ ᱠᱚ ᱨᱟᱥᱟ ᱚᱠᱟ ᱫᱩᱞᱟᱲᱟ ᱫᱚ ᱟᱜᱟ ᱠᱚ ᱢᱤᱥᱤ ᱠᱚ ᱚᱱᱛᱮ ᱠᱟᱡᱮ, ᱟᱹᱞᱤᱧ ᱱᱤᱯᱟᱨ ᱚᱱᱛᱮ ᱠᱟᱡᱮ, ᱥᱟᱵᱮᱱ ᱢᱟᱱ ᱛᱤᱨᱯᱟ ᱠᱚ ᱩᱯᱨᱩᱢ ᱠᱚ ᱢᱮᱱᱛᱮ ᱠᱟᱡᱮ ᱜᱚᱴᱟᱢᱩᱞᱤ ᱜᱮ᱾ ᱛᱚᱛᱟᱯᱤ ᱟᱞᱮ ᱦᱚᱱ ᱠᱚᱢ ᱫᱚ ᱟᱥᱟ ᱵᱷᱚᱨᱥᱟ ᱢᱮᱱᱛᱮ᱾ ᱴᱷᱤᱠ ᱜᱮᱭᱟ, ᱴᱷᱤᱠ ᱜᱮᱭᱟ, ᱛᱟᱦᱞᱮ᱾ ᱵᱚᱭᱦᱟ ᱠᱚ, ᱱᱚᱰᱮ ᱫᱚᱝ ᱠᱚ ᱮᱱᱮᱡ ᱠᱟᱱᱟ, ᱡᱚᱛᱚ ᱜᱮ ᱱᱚᱰᱮ ᱫᱚᱵᱚ ᱥᱟᱵᱚᱜ ᱢᱟ᱾ ᱟᱨ ᱥᱤᱨᱟᱹᱜᱟᱹᱭ ᱫᱚ ᱦᱮᱡ ᱠᱟᱛᱮ ᱩᱱᱠᱤᱱ ᱯᱤᱞᱪᱩ ᱵᱮᱴᱟ ᱯᱤᱞᱪᱩ ᱵᱤᱴᱤ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ ᱟᱨ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚ ᱟᱹᱠᱤᱱ ᱛᱟᱦᱮᱱ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱯᱩᱭ ᱱᱤᱛᱚᱜ ᱦᱚᱸᱵᱚᱱ ᱧᱮᱞᱟ, ᱵᱟᱝ ᱱᱩᱱᱩ ᱵᱟᱹᱜᱤ ᱞᱟᱴᱠᱟ ᱵᱚᱸᱜᱟ ᱫᱤᱥᱚᱢ ᱛᱮᱠᱚ ᱢᱟᱲᱟᱝ ᱞᱮᱱᱠᱷᱟᱱ ᱟᱵᱚ ᱫᱚ ᱢᱟᱛᱠᱚᱢ ᱫᱟᱨᱮ ᱵᱩᱴᱟᱹ ᱨᱮᱵᱚᱱ ᱛᱚᱯᱟᱭᱮᱫ ᱠᱚᱣᱟ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱡᱟᱦᱟᱸ ᱨᱮᱵᱚᱱ ᱛᱚᱯᱟ ᱠᱚ ᱨᱮᱦᱚᱸ ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹᱜᱟᱹᱭ ᱛᱚᱣᱟᱭ ᱡᱚᱨᱚ ᱦᱚᱴᱚ ᱞᱮᱜᱼᱟ, ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱯᱟᱹᱛᱭᱟᱹᱣ ᱢᱮᱱᱟᱜᱼᱟ᱾ ᱟᱵᱚᱣᱟᱜ ᱯᱟᱹᱛᱭᱟᱹᱣ ᱢᱮᱱᱟᱜᱼᱟ, ᱮᱱᱠᱷᱟᱱ ᱵᱟᱹᱦᱩᱣᱟᱱ ᱠᱚᱲᱟ ᱠᱚᱫᱚ ᱠᱚ ᱟᱞᱜᱟᱜᱼᱟ ᱜᱚᱢᱠᱮ᱾ ᱪᱮᱫ ᱞᱮᱠᱟ ᱨᱮ? ᱜᱤᱫᱽᱨᱟᱹ ᱮᱸᱜᱟᱛ ᱮᱱ ᱠᱷᱟᱱᱮ ᱮᱨᱟ ᱫᱚ ᱞᱟᱜᱟᱭ ᱢᱟ ᱟᱨ ᱜᱤᱫᱽᱨᱟᱹ ᱫᱚ ᱢᱟᱛᱠᱚᱢ ᱫᱟᱨᱮ ᱵᱩᱴᱟᱹ ᱨᱮ ᱡᱟᱯᱟᱜ ᱠᱟᱭ ᱢᱮ᱾ ᱟᱨ ᱪᱚᱴ ᱥᱮᱫ ᱨᱮ ᱠᱚᱴᱮᱡ ᱧᱚᱜ ᱟᱭ ᱢᱮ, ᱛᱚᱣᱟ ᱵᱟᱭ ᱡᱟᱞ ᱛᱟᱢᱟ᱾ ᱵᱟᱝᱟ, ᱚᱸᱰᱮ ᱫᱚᱠᱚ ᱜᱚᱡ ᱞᱮᱱᱠᱷᱟᱱ ᱵᱚᱱ ᱛᱚᱯᱟᱭᱮᱫ ᱠᱚᱣᱟ᱾ ᱦᱮᱸ, ᱜᱚᱡ ᱠᱚ᱾ ᱥᱟᱶᱛᱮ ᱦᱮᱡ ᱥᱮᱴᱮᱨ ᱟᱠᱟᱱ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱚᱱᱟ ᱥᱟᱶᱛᱮ ᱢᱩᱫᱟᱹᱱ ᱯᱮᱲᱟ, ᱥᱟᱶ ᱥᱟᱶᱛᱮ ᱢᱟᱨᱟᱝ ᱯᱮᱲᱟ, ᱯᱳᱭᱞᱳ ᱛᱮ ᱟᱞᱮ ᱨᱩᱯ ᱯᱟᱹᱱᱰᱩ ᱨᱩᱥᱤᱠᱟ ᱜᱟᱶᱛᱟ ᱵᱷᱚᱸᱡᱽ ᱵᱟᱱᱠᱚ ᱠᱮᱱᱫᱨᱚ ᱯᱟᱦᱴᱟ ᱠᱷᱚᱱ ᱯᱳᱭᱞᱳ ᱛᱮ ᱞᱟᱥᱟᱲᱦᱮᱫ ᱜᱚᱰ ᱡᱚᱦᱟᱨ᱾ ᱱᱤᱛᱚᱜ ᱫᱚ ᱦᱟᱸᱜ ᱞᱮ ᱦᱩᱭ ᱩᱛᱟᱹᱨ ᱜᱚᱫ ᱠᱟᱜᱼᱟ, ᱟᱫᱚ ᱦᱩᱭ ᱠᱟᱛᱮ ᱞᱮ ᱩᱰᱩᱠ ᱵᱟᱲᱟ ᱟᱠᱟᱱᱟ᱾ ᱱᱚᱜᱼᱚ ᱱᱚᱣᱟ ᱢᱟᱹᱱ ᱥᱟᱠᱟᱢ ᱦᱟᱸᱜ ᱥᱟᱨᱴᱤᱯᱷᱤᱠᱮᱴ ᱡᱟᱦᱟᱸ ᱵᱚ ᱢᱮᱛᱟᱜ ᱠᱟᱱᱟ, ᱚᱱᱟ ᱠᱚ ᱦᱟᱸᱜ ᱞᱮ ᱛᱚ ᱦᱚᱲᱚ ᱦᱚᱲᱚ᱾ ᱟᱨ ᱱᱤᱛᱚᱜ ᱫᱚ ᱚᱲᱟᱜ ᱥᱮᱱ ᱨᱩᱣᱟᱹᱲ ᱦᱩᱭᱩᱜᱼᱟ᱾ ᱟᱨ ᱧᱤᱫᱟᱹ 8:30 ᱜᱟᱱ ᱦᱩᱭᱱᱟ, ᱛᱚ ᱱᱤᱛᱚᱜ ᱫᱚ ᱦᱟᱸᱜ ᱚᱲᱟᱜ ᱥᱮᱫ ᱜᱮᱞᱮ ᱨᱩᱣᱟᱹᱲᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱪᱟᱨᱡᱽ ᱦᱚᱸ ᱢᱳᱵᱟᱭᱤᱞ ᱨᱮ ᱟᱹᱰᱤ ᱠᱟᱹᱴᱤᱡ ᱪᱩᱞᱩᱝ ᱢᱮᱱᱟᱜᱼᱟ, ᱚᱱᱟᱛᱮ ᱥᱟᱱᱟᱢ ᱠᱚᱜᱮ ᱤᱧ ᱯᱟᱦᱴᱟ ᱥᱮᱫ ᱥᱟᱹᱜᱩᱱ ᱧᱤᱫᱟᱹ, ᱜᱩᱰ ᱱᱟᱭᱤᱴ᱾